ᱟᱡ ᱵᱟ ᱛᱟᱠᱚ ᱫᱚ ᱢᱚᱱᱮ ᱦᱚᱭ ᱠᱚ ᱡᱟᱹᱯᱤᱫ ᱪᱟᱵᱟᱣ ᱠᱟᱫᱟ᱾ ᱥᱟᱞᱟ 10ᱴᱟ ᱛᱚ ᱵᱟᱡᱟᱣ ᱠᱟᱱᱟ᱾ ᱥᱟᱞᱟ ᱚᱲᱟᱜ ᱥᱮᱫ ᱵᱚᱞᱚᱜ ᱜᱤᱧ ᱢᱮᱱᱫᱟ᱾ ᱥᱟᱞᱟ ᱟᱨ ᱡᱩᱫᱤ ᱟᱡ ᱵᱟ ᱡᱩᱫᱤ ᱮᱵᱷᱮᱱ ᱡᱩᱫᱤ ᱢᱮᱱᱟᱭᱟ, ᱥᱟᱞᱟ ᱡᱟ ᱮᱲᱮ ᱠᱷᱮᱲᱜᱮᱜᱼᱟ ᱵᱟᱝ, ᱮᱲᱮ ᱢᱟᱛᱷᱟ ᱠᱷᱟᱨᱟᱯ ᱵᱮᱯᱟᱨ, ᱮᱲᱮ ᱡᱟᱭ ᱠᱷᱮᱲᱜᱮᱜᱼᱟ ᱵᱟᱝ᱾ ᱤ ᱥᱟᱞᱟ, ᱞᱮᱲᱟ ᱟᱹᱨᱤ ᱡᱟᱹᱯᱤᱫᱮᱭᱟ ᱟᱡ ᱵᱟ ᱮᱲᱮ᱾ ᱥᱟᱞᱟ ᱱᱤᱛᱚᱜ ᱜᱮ ᱮᱲᱮ ᱠᱟᱴᱟᱭ ᱴᱷᱩᱠᱟᱹᱣ ᱠᱤᱫᱤᱧᱟ ᱮᱲᱮ, ᱚᱲᱟᱜ ᱵᱚᱞᱚ ᱢᱟᱧ ᱢᱮᱱᱮᱫ᱾ ᱢᱮᱱᱠᱷᱟᱱ ᱮᱲᱮ ᱵᱟᱨᱦᱮ ᱨᱮᱦᱚᱸ ᱮᱲᱮ ᱪᱤᱠᱟᱹᱛᱮᱢ ᱛᱟᱦᱮᱱᱟᱭᱟ? ᱞᱮᱲᱟ ᱰᱟᱹᱱ ᱠᱚᱠᱚ ᱧᱟᱢ ᱞᱮᱱᱠᱷᱟᱱ ᱵᱟᱠᱚ ᱡᱚᱢ ᱮᱲ ᱠᱤᱧᱟ? ᱦᱟᱯᱮ, ᱦᱟᱯᱮ, ᱞᱮᱲᱟ ᱛᱟᱱᱮ ᱥᱮᱫ ᱤᱧ ᱠᱚᱭᱚᱜ ᱞᱮᱠᱚ ᱜᱮ, ᱯᱟᱥᱮ ᱮᱲᱮ ᱠᱚ ᱯᱟᱸᱡᱟ ᱟᱹᱜᱩ ᱮᱲᱮ ᱠᱟᱫᱤᱧ᱾ ᱤ ᱥᱟᱞᱟ, ᱪᱤᱞᱤᱭᱟ ᱞᱮᱲᱟ ᱚᱸᱰᱮ ᱫᱚᱭ ᱫᱩᱲᱩᱵ ᱮᱲᱮ ᱠᱟᱱᱟ? ᱤᱧ ᱫᱚ ᱮᱸᱜᱟᱛᱮ ᱮᱲᱮ ᱡᱚᱢ ᱮᱲ ᱠᱤᱫᱤᱧ ᱫᱚ ᱛᱟᱦᱞᱮ ᱱᱚᱝᱠᱟ ᱨᱮᱫᱚ᱾ ᱢᱟ ᱥᱟᱞᱟ, ᱱᱤᱛᱚᱜ ᱫᱚ ᱤᱧ ᱫᱚ ᱚᱠᱟᱛᱤᱧ ᱪᱟᱞᱟᱜᱼᱟ ᱮᱲᱮ? ᱵᱟᱝ ᱫᱚ ᱮᱲᱮ ᱱᱩᱠᱩ ᱴᱷᱮᱱ ᱵᱚᱞᱚᱜ, ᱵᱟᱝ ᱫᱚ ᱮᱲᱮ ᱟᱞᱮ ᱚᱲᱟᱜ ᱤᱧ ᱪᱟᱞᱟᱜ ᱞᱮᱲᱟ᱾ ᱟᱞᱮ ᱚᱲᱟᱜ ᱪᱟᱞᱟᱣ ᱛᱮᱦᱚᱸ ᱮᱲᱮ ᱩᱱᱤ ᱡᱚᱢ ᱮᱲ ᱠᱤᱧᱟᱹ, ᱟᱨ ᱮᱲᱮ ᱱᱩᱠᱩ ᱴᱷᱮᱱ ᱮᱲᱮ ᱡᱩᱫᱤ ᱮᱲᱮᱧ ᱵᱚᱞᱚᱜᱼᱟ, ᱛᱟᱦᱞᱮ ᱟᱡ ᱵᱟ ᱮᱲᱮ ᱠᱟᱴᱟᱭ ᱴᱷᱩᱠᱟᱹᱣ ᱛᱤᱧᱟᱹ᱾ ᱦᱟᱯᱮ ᱥᱮ ᱞᱮᱲᱟ, ᱵᱷᱟᱹᱞᱤ ᱡᱩᱛᱤᱧ ᱧᱮᱞ ᱞᱮᱜᱮ, ᱪᱤᱞᱤ ᱠᱟᱱᱟᱭ ᱮᱲᱮ ᱵᱷᱟᱞᱟ᱾ ᱳ ᱦᱚᱭᱟ ᱞᱮᱲᱟ, ᱫᱷᱩᱨ ᱞᱮᱲᱟ, ᱵᱚᱥᱛᱟ ᱠᱚ ᱫᱚᱦᱚ ᱮᱲᱮ ᱠᱟᱫᱟ, ᱫᱷᱩᱨ ᱞᱮᱲᱟ, ᱱᱤᱛᱚᱜ ᱜᱮ ᱮᱲᱮ ᱵᱚᱛᱚᱨ ᱛᱮ ᱡᱤᱣᱤ ᱮᱲᱮ ᱩᱰᱩᱠ ᱮᱲᱮ ᱞᱮᱱ ᱛᱤᱧᱟᱹ᱾ ᱥᱟᱞᱟ ᱮᱲᱮ ᱟᱡ ᱵᱟᱭ ᱦᱤᱡᱩᱜ ᱠᱟᱱᱟ ᱥᱮ ᱮᱲᱮ, ᱠᱷᱩᱵ ᱠᱷᱩᱵ ᱛᱮ ᱩᱰᱩᱠ ᱮᱱ ᱞᱮᱠᱟᱧ ᱟᱸᱡᱚᱢ ᱠᱮᱫ ᱫᱚ᱾ ᱞᱮᱲᱟ ᱛᱤᱨᱮ ᱡᱟᱹᱯᱤᱫᱮᱭᱟ ᱮᱲᱮ? 10ᱴᱟ 11ᱴᱟ ᱵᱟᱡᱟᱣ ᱞᱮᱱ ᱠᱷᱟᱡ ᱫᱚ ᱵᱟᱠᱚ ᱡᱚᱢ ᱮᱲᱮᱧᱟ ᱰᱟᱹᱱ ᱠᱚᱫᱚ ᱮᱲᱮ ᱟᱫᱚ᱾ ᱦᱟᱯᱮ, ᱦᱟᱯᱮ, ᱞᱟᱦᱟ ᱥᱮᱫ ᱜᱮ ᱮᱲᱮᱧ ᱪᱟᱞᱟᱣ ᱧᱮᱞ ᱞᱮᱜᱮ ᱥᱮ ᱮᱲᱮ, ᱚᱠᱚᱭ ᱠᱚ ᱯᱟᱥᱮ ᱟᱡ ᱵᱟ ᱮᱲᱮ ᱵᱮᱸᱜᱮᱫ ᱢᱮᱱᱟᱭᱟ ᱥᱮ ᱡᱟᱹᱯᱤᱫ ᱠᱟᱫᱟᱭ᱾ ᱥᱟᱞᱟ ᱮᱲᱮ ᱟᱹᱰᱤ ᱧᱩᱛ ᱦᱚᱸ ᱧᱮᱞ ᱦᱚᱸ ᱧᱮᱞᱚᱜ ᱠᱟᱱᱟ ᱮᱲᱮ, ᱵᱟᱝ ᱫᱚ ᱮᱲᱮ ᱡᱟᱹᱯᱤᱫ ᱠᱟᱫᱟ ᱥᱮ ᱮᱲᱮ ᱮᱵᱷᱮᱱ ᱜᱮᱭᱟ ᱮᱲᱮ, ᱞᱮᱲᱟ ᱜᱟᱱᱴᱤ ᱠᱚ ᱜᱷᱩᱨᱟᱹᱣ ᱛᱟᱢᱟ ᱮᱲᱮ ᱱᱚᱝᱠᱟ ᱨᱮᱫᱚ᱾ ᱠᱟᱴᱟ ᱠᱚ ᱡᱩᱫᱤ ᱮᱲᱮ ᱥᱟᱵ ᱴᱮᱠᱟᱣ ᱮᱲ ᱢᱮᱭᱟ, ᱢᱟ ᱮᱲᱮ ᱛᱚᱠᱷᱚᱱ ᱮᱲᱮ ᱵᱮᱫᱷᱚᱲᱚᱠ ᱮᱲᱮ ᱴᱷᱩᱠᱟᱹᱣ ᱮᱲ ᱠᱟᱱ ᱢᱮᱜᱮ᱾ ᱤ ᱥᱟᱞᱟ ᱮᱲᱮ ᱟᱡ ᱵᱟᱭ ᱦᱤᱡᱩᱜ ᱠᱟᱱᱟ ᱭᱟ᱾ ᱥᱟᱞᱟ ᱮᱲᱮ ᱱᱤᱛᱚᱜ ᱜᱮ ᱮᱲᱮ ᱯᱟᱠᱲᱟᱣ ᱮᱲ ᱞᱤᱫᱤᱧᱟ ᱮᱲᱮ᱾ ᱡᱟ ᱮᱲᱮ ᱴᱷᱩᱠᱟᱹᱣ ᱠᱤᱧᱟ ᱵᱟᱝ ᱮᱲᱮ᱾ ᱱᱩᱭ ᱦᱚᱸ ᱮᱲᱮ ᱛᱤᱨᱮ ᱡᱮ ᱮᱲᱮ ᱡᱟᱹᱯᱤᱫᱟ ᱮᱲᱮ, ᱪᱟᱯ ᱨᱮᱜᱮ ᱮᱲᱮᱢ ᱛᱟᱦᱮᱱᱟ ᱥᱟᱨᱟ ᱠᱷᱚᱱ ᱮᱲᱮ᱾ ᱟᱨ ᱱᱚᱰᱮ ᱦᱚᱸ ᱮᱲᱮ ᱞᱮᱣᱲᱟ ᱰᱟᱹᱱ ᱮᱲᱮ ᱠᱚ ᱢᱮᱱᱟ ᱫᱚᱢᱮ ᱠᱚ ᱩᱰᱩᱠᱚᱜᱼᱟ ᱮᱲᱮ᱾ ᱟᱨ ᱮᱲᱮ ᱱᱩᱭ ᱦᱚᱸ ᱮᱲᱮ ᱵᱟᱭ ᱡᱟᱹᱯᱤᱫ ᱫᱟ᱾ ᱮᱛᱮ ᱟᱫᱚ 10ᱴᱟ ᱵᱟᱡᱟᱣ ᱮᱱᱟ, ᱟᱨ ᱡᱟᱹᱯᱤᱫ ᱢᱮ ᱮᱲᱮ᱾ ᱥᱮ ᱮᱲᱮ ᱢᱮᱫ ᱫᱚ ᱵᱟᱝ ᱡᱟᱹᱯᱤᱫᱚᱜ ᱛᱟᱭᱟ᱾ ᱪᱤᱞᱤ ᱞᱮᱣᱲᱟ ᱮᱲᱮ ᱡᱟᱛᱜᱚ ᱮᱲ ᱠᱤᱫᱤᱧᱟ ᱥᱮ ᱭᱟ ᱞᱮᱣᱲᱟ, ᱡᱟᱛᱜᱚ ᱞᱮᱠᱟᱧ ᱵᱩᱡᱽ ᱠᱮᱫᱟ᱾ ᱟᱨ ᱥᱟᱞᱟ ᱚᱸᱰᱮ ᱫᱚ ᱪᱮᱫ ᱵᱟᱹᱛᱤ ᱡᱩᱞᱩᱜ ᱠᱟᱱᱟ ᱭᱟ? ᱥᱮ ᱮᱲᱮ ᱰᱟᱹᱱ ᱵᱟᱹᱛᱤ ᱠᱟᱱᱟ ᱭᱟ ᱞᱮᱣᱲᱟ? ᱥᱟᱞᱟ ᱮᱠᱫᱚᱢ ᱪᱟᱵᱟ ᱠᱤᱫᱤᱧ ᱫᱚᱠᱚ ᱛᱤᱦᱤᱧ ᱫᱚ, ᱡᱚᱢ ᱮᱲ ᱠᱤᱫᱤᱧ ᱫᱚᱠᱚ ᱛᱟᱦᱞᱮ᱾ ᱦᱮᱸ ᱭᱟ ᱞᱮᱣᱲᱟ, ᱰᱟᱹᱱ ᱵᱟᱹᱛᱤ ᱠᱟᱱ ᱜᱮᱭᱟ ᱭᱟ ᱢᱚᱱᱮ ᱦᱚᱭ ᱮᱲᱮ᱾ ᱥᱟᱞᱟ ᱮᱲᱮ ᱢᱚᱥᱛᱚ ᱮᱲᱮᱧ ᱯᱷᱟᱥᱟᱜ ᱠᱟᱱ ᱫᱚᱭᱟ ᱮᱲᱮ᱾ ᱱᱩᱠᱩ ᱚᱲᱟᱜ ᱥᱮᱫ ᱜᱮ ᱧᱤᱨ ᱵᱚᱞᱚ ᱮᱲᱚᱜ ᱥᱮ ᱮᱲᱮ᱾ ᱱᱟᱥᱮᱱᱟᱜ ᱮᱠᱴᱩ ᱫᱩᱨᱚᱛᱛᱚ ᱧᱚᱜ ᱨᱮ ᱛᱟᱦᱮᱱ ᱦᱩᱭᱩᱜᱼᱟ ᱮᱲᱮ᱾ ᱡᱟᱦᱟᱸ ᱞᱮᱠᱟ ᱡᱩᱫᱤ ᱮᱲᱮ ᱩᱰᱟᱹᱣ ᱦᱮᱡ ᱜᱚᱫᱚᱜ ᱮᱲᱮ, ᱰᱟᱹᱱ ᱫᱚᱢ ᱵᱩᱡᱮᱫ ᱜᱮᱭᱟ ᱥᱮ? ᱴᱚᱯ ᱴᱚᱯ ᱠᱚ ᱢᱮᱱᱟ ᱥᱮ ᱮᱲᱮ ᱩᱰᱟᱹᱣ ᱩᱰᱟᱹᱣ ᱛᱮᱠᱚ ᱫᱟᱬᱟᱱᱟ᱾ ᱥᱟᱞᱟ ᱩᱰᱟᱹᱣ ᱦᱮᱡ ᱮᱲᱮ ᱢᱮᱠᱷᱟᱱ ᱞᱟᱦᱟᱨᱮ, ᱢᱟ ᱥᱟᱞᱟ ᱡᱚᱢ ᱮᱲ ᱠᱟᱱ ᱢᱮᱜᱮ᱾ ᱥᱟᱞᱟ ᱟᱹᱰᱤ ᱡᱩᱞ ᱫᱚᱢᱮ ᱟᱹᱰᱤ ᱡᱩᱞᱩᱜ ᱠᱟᱱ ᱜᱮᱭᱟ ᱮᱱᱟᱱ ᱠᱷᱚᱡ ᱜᱮ, ᱠᱤᱱᱛᱩ ᱚᱸᱰᱮ ᱜᱮ ᱢᱮᱱᱟᱜᱼᱟ᱾ ᱵᱟᱝ ᱫᱚ ᱮᱲᱮ ᱰᱟᱹᱱ ᱵᱟᱹᱛᱤ ᱠᱟᱱ, ᱵᱟᱝ ᱫᱚ ᱮᱲᱮ ᱪᱩᱲᱤ ᱨᱮᱱᱟᱜ ᱵᱟᱹᱛᱤ ᱠᱟᱱ ᱮᱲᱮ, ᱵᱟᱝ ᱫᱚ ᱮᱲᱮ ᱱᱟᱡᱚᱢᱟᱜ ᱠᱟᱱ ᱮᱲᱮ᱾ ᱪᱟᱯ ᱨᱮᱜᱮ ᱮᱲᱮᱧ ᱢᱤᱱᱟᱹᱧᱟ ᱮᱲᱮ ᱛᱮᱦᱮᱧ ᱫᱚ ᱮᱲᱮ᱾ ᱛᱮᱦᱮᱧ ᱫᱚ ᱢᱚᱱᱮ ᱦᱚᱭ ᱤᱧ ᱫᱚᱠᱚ ᱴᱟᱭᱚᱜ ᱠᱤᱫᱤᱧ ᱜᱮᱭᱟ ᱤᱧ ᱫᱚ᱾ ᱚᱸᱰᱮ ᱠᱷᱚᱡ ᱛᱚ ᱠᱤᱱᱛᱩ ᱮᱴᱟᱜ ᱥᱮᱫ ᱫᱚ ᱵᱟᱝ ᱪᱟᱞᱟᱜ ᱠᱟᱱᱟ᱾ ᱤ ᱥᱟᱞᱟ ᱮᱲᱮ ᱞᱟᱦᱟ ᱥᱮᱫ ᱦᱤᱡᱩᱜ ᱠᱟᱱ ᱞᱮᱠᱟ ᱮᱲᱮᱧ ᱧᱮᱞᱮᱫ ᱫᱮᱭᱟ, ᱞᱟᱲᱟ ᱤᱧ ᱥᱮᱫ ᱜᱮ ᱦᱤᱡᱩᱜ ᱠᱟᱱᱟ ᱥᱮ ᱮᱲᱮ᱾ ᱮᱸᱜᱟᱛ ᱮᱲᱮ ᱤᱧ ᱥᱮᱫ ᱜᱮ ᱮᱲᱮ ᱦᱤᱡᱩᱜ ᱠᱟᱱᱟ ᱥᱮ ᱮᱲᱮ᱾ ᱛᱟᱦᱞᱮ ᱛᱚ ᱮᱲᱮ ᱡᱚᱢ ᱮᱲᱮ ᱠᱤᱫᱤᱧᱟ ᱛᱮᱦᱮᱧ ᱫᱚ ᱤᱧ ᱫᱚ᱾ ᱤ ᱥᱟᱞᱟ ᱱᱚᱛᱮ ᱦᱚᱸ ᱭᱟ ᱞᱮᱲᱟ ᱟᱡ ᱵᱟᱭ ᱦᱤᱡᱩᱜ ᱠᱟᱱ ᱫᱚ᱾ ᱥᱟᱞᱟ ᱡᱚᱛᱚ ᱥᱮᱫ ᱠᱷᱚᱱ ᱪᱟᱵᱟ ᱨᱮᱢ ᱛᱟᱦᱮᱱ ᱫᱚ ᱞᱮᱲᱟ᱾ ᱢᱟ ᱮᱲᱮ ᱟᱡ ᱵᱟ ᱴᱷᱮᱡ ᱴᱷᱩᱠᱟᱹᱢ ᱡᱚᱢᱟ ᱥᱮ ᱮᱲᱮ ᱰᱟᱹᱱ ᱴᱷᱮᱡ ᱮᱲᱮᱢ ᱡᱚᱢ ᱦᱚᱪᱚᱜᱼᱟ᱾ ᱥᱟᱞᱟ ᱥᱚᱢᱚᱥᱥᱟ ᱨᱮ ᱮᱲᱮᱧ ᱯᱟᱲᱟᱣ ᱮᱲᱮ ᱠᱟᱱᱟ᱾ ᱮ ᱞᱮᱲᱟ ᱱᱚᱛᱮ ᱜᱮ ᱦᱤᱡᱩᱜ ᱠᱟᱱᱟ ᱭᱟ, ᱱᱟᱥᱮᱱᱟᱜ ᱮᱲᱮ ᱚᱱᱛᱮ ᱧᱚᱜ ᱨᱮ ᱛᱟᱦᱮᱱ ᱦᱩᱭᱩᱜᱼᱟ᱾ ᱱᱚᱛᱮ ᱜᱮ ᱮᱲᱮ ᱫᱚᱢᱮ ᱠᱚᱭᱚᱜ ᱮᱫ ᱫᱚᱭᱟ ᱞᱮᱲᱟ᱾ ᱮᱲᱮ ᱢᱩᱛᱩ ᱥᱮᱫ ᱥᱮ ᱚᱠᱟᱛᱮ ᱩᱰᱩᱠ ᱮᱲᱮ ᱠᱟᱱᱟ᱾ ᱮᱲᱣᱟ ᱱᱚᱛᱮ ᱜᱮ ᱮᱲᱮ ᱠᱚᱭᱚᱜ ᱮᱫ ᱫᱚ᱾ ᱟᱨ ᱱᱚᱛᱮᱱᱤᱡ ᱮᱲᱮ ᱰᱟᱹᱱ ᱦᱚᱸ ᱞᱮᱲᱟ ᱚᱸᱰᱮ ᱜᱮ ᱛᱤᱸᱜᱩ ᱮᱲᱮ ᱜᱮ ᱢᱮᱱᱟᱭ ᱫᱚ, ᱥᱟᱞᱟ᱾ ᱮ ᱭᱟ ᱞᱮᱲᱟ, ᱚᱱᱟ ᱫᱚ ᱢᱚᱱᱮ ᱦᱚᱭ ᱰᱟᱹᱱ ᱵᱟᱹᱛᱤ ᱫᱚ ᱮᱲᱮ ᱵᱟᱝ ᱠᱟᱱᱟ ᱮᱲᱮ᱾ ᱰᱩᱢ ᱪᱚ ᱪᱮᱫ ᱪᱚ ᱮᱲᱮ ᱡᱩᱞᱩᱜ ᱠᱟᱱ ᱪᱚ ᱪᱮᱫ ᱪᱚ, ᱰᱩᱢ ᱠᱟᱱ ᱜᱮᱭᱟ ᱢᱚᱱᱮ ᱦᱚᱭ ᱮᱲᱮ᱾ ᱥᱟᱞᱟ ᱮᱲᱮ ᱚᱸᱰᱮ ᱜᱮ ᱢᱮᱱᱟᱭᱟ ᱮᱱᱟᱱ ᱠᱷᱚᱡ ᱮᱲᱮ᱾ ᱰᱩᱢ ᱠᱟᱱ ᱜᱮᱭᱟ, ᱰᱩᱢ ᱠᱟᱱ ᱜᱮᱭᱟ ᱢᱚᱱᱮ ᱦᱚᱭ᱾ ᱦᱮᱸ, ᱦᱮᱸ, ᱰᱩᱢ ᱠᱟᱱ ᱜᱮᱭᱟ ᱪᱚ ᱪᱮᱫ ᱪᱚ ᱮᱲᱮ, ᱚᱸᱰᱮ ᱜᱮ ᱛᱟᱦᱮᱱ ᱠᱟᱱᱟ ᱮᱲᱮ᱾ ᱰᱟᱹᱱ ᱵᱟᱹᱛᱤ ᱠᱷᱟᱡ ᱫᱚ ᱮᱲᱮ ᱦᱟᱱᱛᱮ ᱱᱟᱛᱮ ᱪᱟᱞᱟᱣ ᱠᱚᱜᱼᱟ᱾ ᱵᱟᱝ, ᱵᱟᱝ, ᱮᱲᱮ ᱰᱩᱢ ᱠᱟᱱ ᱜᱮᱭᱟ ᱢᱚᱱᱮ ᱦᱚᱭ᱾ ᱦᱟᱹᱨ ᱞᱮᱲᱟ, ᱫᱷᱩᱣᱟᱹ ᱫᱷᱩᱣᱟᱹ ᱮᱲᱮᱧ ᱵᱚᱛᱚᱨᱚᱜ ᱠᱟᱱᱟ, ᱫᱷᱩᱨ᱾ ᱮ ᱯᱟᱱᱚ, ᱦᱮᱡ ᱠᱟᱱᱟᱢ ᱥᱮ ᱪᱮᱛᱟᱱᱟ? ᱫᱷᱩᱨ ᱞᱮᱲᱟ ᱠᱚᱭᱟ᱾ ᱮ ᱞᱮᱲᱟ, ᱮᱲᱮ ᱟᱡ ᱵᱟ ᱠᱟᱱ ᱫᱚᱭ ᱮᱲᱮ᱾ ᱛᱟᱦᱞᱮ ᱛᱚ ᱤᱧ ᱫᱚ ᱪᱟᱵᱟ ᱠᱤᱫᱤᱧᱟ ᱮᱲᱮ᱾ ᱤᱧᱟᱢ ᱮᱲᱮ ᱠᱟᱫᱤᱧᱟ ᱥᱮ ᱪᱮᱛᱟ? ᱮ ᱯᱟᱱᱚ, ᱤᱧ ᱠᱟᱹᱱᱟᱹᱧ ᱱᱟ᱾ ᱟᱸᱡᱚᱢ ᱫᱟᱢ ᱥᱮ ᱵᱟᱝ? ᱵᱟᱢ ᱧᱮᱞ ᱴᱷᱤᱠᱤᱧ ᱠᱟᱱᱟ? ᱤ ᱥᱟᱞᱟ ᱯᱟᱱᱚ ᱯᱟᱱᱚᱜ ᱠᱟᱱ ᱫᱚᱭᱟ᱾ ᱮᱲᱟ, ᱚᱠᱚᱭᱮ ᱢᱚᱱᱮ ᱮᱲᱮ ᱠᱟᱫᱤᱧᱟ? ᱫᱮᱞᱟ, ᱫᱮᱞᱟ, ᱦᱤᱡᱩᱜ ᱢᱮ, ᱫᱮᱞᱟ᱾ ᱵᱚᱛᱚᱨᱚᱜ ᱫᱚ ᱵᱟᱝ ᱦᱩᱭᱩᱜᱼᱟ, ᱤᱧ ᱠᱟᱱ ᱜᱤᱭᱟᱹᱧ᱾ ᱤ ᱥᱟᱞᱟ ᱟᱡ ᱵᱟ ᱠᱟᱱᱟ, ᱴᱷᱟᱨᱠᱤ ᱠᱟᱱᱟᱭ ᱥᱮ ᱭᱟ? ᱥᱟᱞᱟ ᱯᱟᱱᱚ ᱯᱟᱱᱚ ᱧᱩᱢᱮᱫ ᱫᱚ᱾ ᱥᱟᱞᱟ ᱩᱱᱤ ᱢᱟ ᱦᱟᱹᱱᱤ ᱵᱩᱲᱦᱤᱭᱟᱜ ᱧᱩᱛᱩᱢ ᱠᱟᱱ, ᱯᱟᱱᱚ ᱢᱟ᱾ ᱚ ᱥᱟᱞᱟ, ᱱᱩᱭ ᱮᱲᱮ ᱴᱷᱟᱨᱠᱤ ᱮᱲᱮ ᱦᱟᱲᱟᱢ ᱫᱚ, ᱥᱟᱞᱟ ᱩᱱᱤ ᱯᱟᱱᱚ ᱥᱟᱞᱟᱜ ᱥᱟᱞᱟ ᱞᱟᱭᱤᱱ ᱠᱟᱫᱟ ᱩᱱᱤ ᱵᱩᱲᱦᱤ ᱥᱟᱞᱟᱜ᱾ ᱮᱛᱮᱱᱟᱜ ᱫᱚ ᱯᱟᱹᱪ ᱯᱟᱹᱪ ᱛᱮᱜᱮ ᱦᱟᱱᱛᱮ ᱜᱮᱢ ᱪᱟᱞᱟᱜ ᱠᱟᱱ ᱫᱚ, ᱦᱤᱡᱩᱜ ᱢᱮ᱾ ᱱᱩᱭ ᱨᱚᱜᱟ ᱮᱲᱮᱱᱤᱡ ᱫᱚ ᱤᱧ ᱥᱮᱫ ᱜᱮ ᱦᱤᱡᱩᱜ ᱠᱟᱱ ᱫᱚᱭᱟ, ᱯᱟᱱᱚ ᱯᱟᱱᱚ ᱠᱟᱛᱮ᱾ ᱥᱟᱞᱟ ᱱᱩᱭ ᱫᱚ ᱥᱟᱵ ᱧᱟᱢ ᱞᱤᱧ ᱠᱷᱟᱡ ᱫᱚ ᱤᱧ ᱫᱚ ᱪᱟᱵᱟᱧᱟ ᱮᱠᱫᱚᱢ ᱱᱚᱝᱠᱟ ᱨᱮᱫᱚ᱾ ᱩᱴᱷᱟᱹᱜ ᱞᱟᱜᱟᱣ ᱤᱧᱟᱹ ᱛᱚ ᱱᱚᱸᱰᱮ ᱠᱷᱚᱡ ᱫᱚ᱾ ᱫᱮᱞᱟ, ᱫᱮᱞᱟ, ᱦᱤᱡᱩᱜ ᱢᱮ, ᱫᱮᱞᱟ᱾ ᱢᱟᱹᱭ ᱡᱟᱹᱯᱤᱫ ᱠᱟᱫᱟ, ᱦᱤᱡᱩᱜ ᱢᱮ᱾ ᱨᱚᱜᱟ ᱮᱲᱮ ᱴᱷᱟᱨᱠᱤ ᱠᱟᱱᱟᱢ ᱦᱟᱸᱜ᱾ ᱦᱟᱯᱮ ᱟᱢ ᱫᱚ ᱟᱢᱨᱮᱱ ᱠᱩᱲᱤ ᱜᱤᱫᱽᱨᱟᱹ ᱴᱷᱮᱱ ᱞᱟᱹᱭ ᱮᱲᱮ ᱠᱟᱢ ᱠᱟᱱᱟ ᱦᱟᱸᱜ᱾ ᱮᱸᱜᱟ ᱢᱮᱢ ᱤᱧ ᱵᱮᱞᱟ ᱫᱚ ᱯᱩᱨᱟᱹᱢ ᱠᱷᱟᱹᱲᱭᱟᱹ ᱜᱤᱧᱟᱹ ᱟᱨ ᱟᱢ ᱵᱮᱞᱟ ᱫᱚᱢ ᱯᱟᱱᱚ ᱯᱟᱱᱚᱜ ᱠᱟᱱᱟ᱾ ᱥᱟᱞᱟᱱᱤᱡ ᱠᱟᱱᱟᱢ ᱦᱟᱸᱜ᱾ ᱫᱮᱞᱟ ᱱᱩᱭ ᱪᱮᱫᱟᱜ ᱚᱸᱰᱮ ᱫᱚᱢ ᱛᱤᱸᱜᱩ ᱛᱷᱤᱨ ᱠᱟᱱᱟ? ᱦᱤᱡᱩᱜ ᱢᱮ, ᱦᱤᱡᱩᱜ ᱢᱮ᱾ ᱦᱟᱯᱮ, ᱦᱟᱯᱮ, ᱤᱧ ᱜᱤᱧ ᱪᱟᱞᱟᱜ ᱠᱟᱱᱟ ᱦᱟᱸᱜ᱾ ᱮᱲᱮ ᱨᱮ ᱵᱮᱴᱟ ᱥᱟᱞᱟ ᱜᱮ ᱟᱢ ᱚᱸᱰᱮᱢ ᱚᱸᱵᱟᱜ ᱮᱲᱮ ᱠᱟᱱᱟ᱾ ᱛᱚᱵᱮ ᱟᱛᱮ ᱛᱮᱦᱮᱧ ᱫᱚᱞᱟᱝ ᱟᱢ ᱫᱚᱞᱟᱝ ᱢᱟᱰᱟᱨ ᱠᱮᱫ ᱢᱮᱭᱟ᱾ ᱫᱟᱞ ᱛᱮᱫ ᱫᱟᱞᱤᱧ ᱢᱮᱥᱮ᱾ ᱡᱩᱫᱤ ᱵᱟᱝ ᱟᱢᱨᱮᱱ ᱠᱩᱲᱤ ᱜᱤᱫᱽᱨᱟᱹ ᱥᱮᱫ ᱡᱩᱫᱤ ᱵᱟᱝ ᱞᱟᱹᱭ ᱠᱟᱫ ᱢᱮᱭᱟ, ᱯᱟᱱᱚ ᱯᱟᱱᱚᱜ ᱠᱟᱱᱟᱢ, ᱱᱤᱛ ᱜᱤᱧ ᱞᱟᱹᱭᱟᱭ ᱠᱟᱱᱟ ᱡᱩᱫᱤ ᱵᱟᱝ᱾ ᱮᱭᱟ ᱮ, ᱮ ᱡᱟᱢᱟᱭ, ᱡᱟᱢᱟᱭ, ᱚᱱᱠᱟ ᱫᱚ ᱟᱞᱚᱵᱮᱱ ᱢᱮᱱᱟ ᱡᱟᱢᱟᱭ᱾ ᱡᱟᱢᱟᱭ, ᱡᱟᱢᱟᱭ ᱞᱤᱧ ᱢᱟᱱᱟᱣ ᱠᱮᱫ ᱵᱮᱱᱟ᱾ ᱚᱱᱠᱟ ᱫᱚ ᱟᱞᱚᱵᱮᱱ ᱞᱟᱹᱭᱟ ᱤᱧ ᱨᱮᱱ ᱠᱩᱲᱤ ᱜᱤᱫᱽᱨᱟᱹ ᱴᱷᱮᱱ ᱫᱚ᱾ ᱵᱟᱠᱷᱟᱡ ᱮᱠᱫᱚᱢ ᱪᱟᱵᱟ ᱩᱛᱟᱹᱨᱤᱧ ᱦᱟᱸᱜ᱾ ᱦᱮᱸ, ᱦᱮᱸ, ᱛᱮᱦᱮᱧ ᱠᱷᱚᱡ ᱡᱟᱢᱟᱭ, ᱡᱟᱢᱟᱭ ᱢᱮᱛᱟᱞᱤᱧ ᱵᱮᱱ᱾ ᱟᱹᱞᱤᱧ ᱦᱚᱸ ᱵᱟᱹᱞᱤᱧ ᱦᱚᱦᱚ ᱟᱵᱮᱱᱟ᱾ ᱵᱟᱠᱷᱟᱡ ᱫᱚ ᱮᱠᱫᱚᱢ ᱞᱤᱧ ᱞᱟᱹᱭ ᱜᱚᱫ ᱠᱟᱜᱼᱟ ᱠᱤᱱᱛᱩ᱾ ᱵᱟᱝ, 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 ᱡᱟᱢᱟᱭ, ᱡᱟᱢᱟᱭ, ᱡᱟᱢᱟᱭ ᱞᱤᱧ ᱦᱚᱦᱚ ᱟᱵᱮᱱᱟ᱾ ᱛᱮᱦᱮᱧ ᱠᱷᱚᱡ ᱫᱚ ᱡᱟᱢᱟᱭ ᱟᱵᱮᱱ ᱫᱚ᱾ ᱡᱟᱢᱟᱭ ᱞᱤᱧ ᱦᱚᱦᱚ ᱟᱵᱮᱱ ᱠᱟᱱᱟ, ᱠᱳᱱᱳ ᱪᱟᱯ ᱟᱞᱚᱵᱮᱱ ᱦᱟᱛᱟᱣᱟ᱾ ᱟᱫᱚ ᱵᱟᱹᱞᱤᱧ ᱠᱷᱟᱹᱲᱤᱭᱟᱹᱜ ᱵᱟᱲᱟ ᱵᱮᱱᱟ᱾ ᱟᱞᱚᱵᱮᱱ ᱞᱟᱹᱭᱟ ᱦᱳᱭ, ᱟᱹᱞᱤᱧ ᱨᱮᱱ ᱠᱩᱲᱤ ᱜᱤᱫᱽᱨᱟᱹ ᱴᱷᱮᱱ ᱫᱚ ᱟᱞᱚ ᱜᱮᱵᱮᱱ ᱞᱟᱹᱭᱟ᱾ ᱦᱮᱸ ᱛᱚ᱾